ᱥᱤᱧ ᱪᱟᱸᱫᱚ ᱵᱟᱹᱦᱮ ᱧᱤᱫᱟᱹ ᱪᱟᱸᱫᱚ ᱵᱟᱹᱦᱮ ᱥᱤᱛᱟᱹ ᱨᱟᱢᱮ ᱞᱚᱠᱷᱚᱱᱮ ᱵᱟᱦᱮ ᱞᱚᱪᱷᱢᱟᱱᱮ ᱵᱟ᱾ ᱛᱚ ᱜᱟᱛᱮ ᱠᱚ, ᱱᱚᱣᱟ ᱡᱟᱦᱟᱸ ᱢᱤᱫᱴᱮᱡ ᱵᱷᱤᱰᱤᱭᱳ ᱠᱞᱤᱯ ᱮᱦᱚᱵ ᱵᱚᱱ ᱧᱮᱞ ᱧᱟᱢ ᱠᱮᱫᱟ, ᱟᱨ ᱱᱚᱣᱟ ᱵᱷᱤᱰᱤᱭᱳ ᱠᱞᱤᱯ ᱨᱮ ᱢᱤᱫᱴᱮᱡ ᱜᱤᱫᱽᱨᱟᱹ ᱟᱹᱰᱤ ᱢᱚᱡᱽ ᱨᱟᱹᱲ ᱛᱮ ᱟᱨ ᱨᱚᱲ ᱫᱟᱭ ᱟᱨ ᱨᱟᱹᱲ ᱛᱮ ᱟᱹᱰᱤ ᱢᱚᱡᱽ ᱮ ᱥᱮᱨᱮᱧᱮᱫ ᱠᱟᱱᱟ᱾ ᱛᱚ ᱱᱚᱣᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱥᱚᱫᱚᱨ ᱟᱠᱟᱫᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱱᱩᱭ ᱜᱤᱫᱽᱨᱟᱹᱣᱟᱜ ᱥᱮᱨᱮᱧ ᱵᱚᱱ ᱟᱸᱡᱚᱢ ᱛᱟᱭᱟ ᱥᱮ ᱩᱱᱤᱭᱟᱜ ᱠᱟᱛᱷᱟ ᱵᱚᱱ ᱟᱸᱡᱚᱢᱮᱫ ᱛᱟᱭᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱦᱚᱞᱟ ᱢᱟᱦᱫᱮᱨ ᱠᱷᱚᱱ ᱯᱷᱮᱥᱵᱩᱠ ᱨᱮ ᱟᱹᱰᱤ ᱡᱟᱹᱥᱛᱤ ᱱᱩᱭ ᱜᱤᱫᱽᱨᱟᱹᱣᱟᱜ ᱵᱷᱤᱰᱤᱭᱳ ᱵᱷᱟᱭᱨᱟᱞᱚᱜ ᱠᱟᱱ ᱛᱟᱭᱟ ᱥᱮ ᱴᱨᱮᱱᱰᱤᱝ ᱨᱮ ᱪᱟᱞᱟᱜ ᱠᱟᱱᱟ᱾ ᱛᱚ ᱜᱟᱛᱮ ᱠᱚ, ᱱᱩᱭ ᱜᱤᱫᱽᱨᱟᱹᱣᱟᱜ ᱵᱷᱤᱰᱤᱭᱳ ᱤᱱᱟᱹᱜ ᱡᱟᱹᱥᱛᱤ ᱱᱤᱛᱚᱜ ᱵᱷᱟᱭᱨᱟᱞ ᱟᱠᱟᱱᱟ, ᱡᱟᱦᱟᱸ ᱫᱚ ᱱᱩᱭ ᱜᱤᱫᱽᱨᱟᱹ ᱯᱷᱩᱴᱵᱚᱞ ᱢᱮᱪ ᱴᱟᱺᱰᱤ ᱨᱮ ᱪᱟᱞᱟᱣ ᱠᱟᱱ ᱛᱟᱦᱮᱸᱫ ᱟᱨ ᱡᱟᱦᱟᱸ ᱫᱚ ᱥᱟᱹᱫᱷᱩ ᱢᱟᱨᱰᱤ ᱛᱟᱠᱚ ᱠᱚ ᱜᱟᱛᱮᱜ ᱠᱟᱱ ᱛᱟᱦᱮᱸᱫ, ᱩᱱ ᱡᱚᱠᱷᱮᱡ ᱱᱩᱭ ᱢᱤᱫ ᱥᱟᱭᱤᱰ ᱨᱮ ᱫᱩᱲᱩᱵ ᱠᱟᱛᱮ ᱟᱹᱰᱤ ᱢᱚᱡᱽ ᱮ ᱨᱚᱲ ᱡᱚᱱᱚᱜ ᱠᱟᱱ ᱛᱟᱦᱮᱸᱫ, ᱟᱹᱰᱤ ᱢᱚᱡᱽ ᱮ ᱵᱟᱠᱷᱮᱬ ᱡᱚᱱᱚᱜ ᱠᱟᱱ ᱛᱟᱦᱮᱸᱫ, ᱡᱟᱦᱟᱸ ᱫᱚ ᱜᱩᱨᱩ ᱜᱚᱜᱚ ᱥᱮ ᱜᱩᱨᱩ ᱵᱟᱵᱟ ᱠᱚ ᱵᱟᱠᱷᱮᱬᱟ, ᱚᱱᱟᱜᱮ ᱵᱟᱠᱷᱮᱬᱮᱫ ᱛᱟᱦᱮᱱᱟ᱾ ᱟᱨ ᱥᱟᱶᱛᱮ ᱟᱭᱟᱜ ᱢᱚᱱᱮ ᱠᱷᱚᱡ ᱥᱮ ᱟᱭᱟᱜ ᱚᱱᱛᱚᱨ ᱠᱷᱚᱡ ᱪᱮᱫ ᱪᱮᱫ ᱩᱰᱩᱠᱚᱜ ᱠᱟᱱ ᱢᱚᱪᱟ ᱨᱮ, ᱥᱮ ᱡᱟᱦᱟᱸ ᱞᱮᱠᱟ ᱫᱮᱣ ᱫᱮᱵᱛᱟ ᱠᱚ ᱢᱮᱱᱟᱜ ᱠᱚᱣᱟ, ᱩᱱᱠᱩᱣᱟᱜ ᱨᱚᱲ ᱛᱮ, ᱟᱲᱟᱝ ᱛᱮ ᱟᱹᱰᱤ ᱢᱚᱡᱽ ᱨᱟᱹᱲ ᱛᱮ ᱵᱟᱠᱷᱮᱬᱮᱫ ᱛᱟᱦᱮᱱᱟ᱾ ᱥᱟᱶᱛᱮ ᱜᱟᱛᱮ ᱠᱚ, ᱚᱱᱠᱟ ᱜᱮ ᱡᱟᱦᱟᱸ ᱞᱮᱠᱟ ᱠᱚ ᱥᱮᱨᱮᱧᱟ ᱨᱟᱢ ᱜᱚᱜᱚ ᱵᱟᱵᱟ, ᱚᱱᱠᱟ ᱜᱮ ᱩᱱᱤ ᱦᱚᱸ ᱟᱹᱰᱤ ᱢᱚᱡᱽ ᱛᱮ ᱨᱟᱹᱲ ᱛᱮ ᱥᱮᱨᱮᱧᱮᱫ ᱛᱟᱦᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱟᱹᱰᱤ ᱡᱟᱹᱥᱛᱤ ᱵᱷᱟᱭᱨᱟᱞᱚᱜ ᱠᱟᱱ ᱛᱟᱭᱟ, ᱟᱹᱰᱤ ᱡᱟᱹᱥᱛᱤ ᱵᱷᱟᱭᱨᱟᱞᱚᱜ ᱠᱟᱱ ᱛᱟᱭᱟ᱾ ᱛᱚ ᱜᱟᱛᱮ ᱠᱚ, ᱟᱯᱮ ᱠᱚ ᱛᱟᱞᱟ ᱱᱤᱛᱚᱜ ᱟᱨᱦᱚᱸ ᱢᱤᱫᱴᱮᱡ ᱱᱟᱣᱟᱱᱟᱜ ᱥᱮᱨᱮᱧ ᱥᱮ ᱱᱟᱣᱟᱱᱟᱜ ᱨᱚᱲ ᱥᱮ ᱱᱟᱣᱟᱱᱟᱜ ᱥᱴᱮᱯ ᱵᱟᱭ ᱥᱴᱮᱯ ᱮ ᱨᱚᱲ ᱟᱠᱟᱫ ᱥᱮ ᱟᱹᱰᱤ ᱢᱚᱡᱽ ᱮ ᱥᱮᱨᱮᱧ ᱟᱠᱟᱫ, ᱚᱱᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱥᱚᱫᱚᱨ ᱟᱠᱟᱫᱟ᱾ ᱛᱚ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱩᱱᱤ ᱜᱤᱫᱽᱨᱟᱹᱣᱟᱜ ᱟᱲᱟᱝ ᱟᱨ ᱨᱚᱲ ᱟᱨ ᱥᱮᱨᱮᱧ ᱵᱚᱱ ᱟᱸᱡᱚᱢ ᱛᱟᱭᱟ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱜᱟᱛᱮ ᱠᱚ, ᱡᱮᱭᱥᱮ ᱱᱚᱣᱟ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱠᱮᱫᱟ, ᱥᱮ ᱮᱦᱚᱵ ᱨᱮ ᱵᱷᱤᱰᱤᱭᱳ ᱠᱞᱤᱯ ᱱᱟᱥᱮᱭᱟᱜ ᱡᱷᱟᱞᱟᱠ ᱛᱮ ᱵᱚᱱ ᱧᱮᱞ ᱠᱮᱫᱟ, ᱟᱨ ᱡᱟᱦᱟᱸ ᱫᱚ ᱨᱚᱲ ᱵᱚᱱ ᱟᱸᱡᱚᱢ ᱠᱮᱫᱟ ᱥᱮ ᱥᱮᱨᱮᱧ ᱵᱚᱱ ᱟᱸᱡᱚᱢ ᱠᱮᱫᱟ, ᱛᱚ ᱱᱩᱭ ᱜᱤᱫᱽᱨᱟᱹ ᱠᱟᱱ ᱜᱮᱭᱟᱭ ᱡᱟᱦᱟᱸ ᱫᱚ ᱱᱩᱭ ᱵᱚᱞ ᱜᱟᱛᱮᱜ ᱴᱟᱺᱰᱤ ᱠᱷᱚᱱ ᱟᱹᱰᱤ ᱡᱟᱹᱥᱛᱤ ᱱᱤᱛᱚᱜ ᱵᱷᱟᱭᱨᱟᱞ ᱠᱟᱱᱟ᱾ ᱟᱨ ᱜᱟᱛᱮ ᱠᱚ, ᱱᱤᱛᱚᱜ ᱱᱩᱭᱟᱜ ᱵᱷᱤᱰᱤᱭᱳ ᱟᱹᱰᱤ ᱡᱟᱹᱥᱛᱤ ᱪᱟᱞᱟᱜ ᱠᱟᱱ ᱛᱟᱭᱟ᱾ ᱛᱚ ᱵᱟᱲᱟᱭ ᱦᱚᱪᱚ ᱵᱚᱱᱟᱹᱧ ᱱᱩᱭ ᱜᱤᱫᱽᱨᱟᱹᱣᱟᱜ, ᱡᱟᱦᱟᱸ ᱫᱚ ᱱᱩᱭ ᱜᱤᱫᱽᱨᱟᱹ ᱡᱟᱦᱟᱸ ᱫᱚ ᱚᱲᱟᱜ ᱠᱚᱨᱮ ᱥᱮ ᱜᱟᱝᱜᱟ ᱜᱷᱟᱴ ᱠᱚᱨᱮ ᱥᱮ ᱟᱭᱢᱟ ᱡᱟᱭᱜᱟ ᱨᱮ ᱯᱩᱡᱟᱹ ᱡᱟᱭᱜᱟ ᱨᱮᱠᱚ ᱵᱟᱠᱷᱮᱬᱮᱫ ᱠᱟᱱ ᱥᱮ ᱟᱵᱚᱨᱮᱱ ᱫᱮᱣ ᱫᱮᱣᱛᱟ ᱢᱮᱱᱟᱜ ᱠᱚ, ᱩᱱᱠᱩᱣᱟᱜ ᱨᱚᱲ ᱥᱮ ᱟᱲᱟᱝ ᱟᱨ ᱩᱱᱠᱩ ᱢᱟᱱᱚᱛ ᱠᱚ ᱞᱮᱠᱟ ᱟᱹᱰᱤ ᱢᱚᱡᱽ ᱮ ᱨᱚᱲ ᱦᱚᱪᱚᱭᱮᱫ ᱠᱟᱱᱟ, ᱟᱹᱰᱤ ᱢᱚᱡᱽ ᱥᱮᱨᱮᱧᱮᱫ ᱠᱟᱱᱟᱭ ᱩᱱᱠᱩᱣᱟᱜ ᱵᱟᱨᱮᱛᱮ᱾ ᱟᱨ ᱡᱟᱦᱟᱸ ᱫᱚᱠᱚ ᱥᱮᱨᱮᱧ ᱨᱟᱢ ᱜᱚ ᱵᱟᱵᱟ, ᱚᱱᱠᱟ ᱜᱮ ᱟᱹᱰᱤ ᱢᱚᱡᱽ ᱟᱭᱟᱜ ᱢᱚᱪᱟᱛᱮ ᱨᱟᱹᱲ ᱛᱮ ᱥᱮᱨᱮᱧᱮᱫ ᱠᱟᱱᱟ᱾ ᱟᱨ ᱡᱟᱦᱟᱸ ᱫᱚ ᱢᱮᱛᱟᱜ ᱢᱮ ᱡᱚᱜᱮ ᱧᱮᱞ ᱵᱟᱲᱟ ᱟᱠᱟᱫ ᱛᱟᱦᱮᱱ ᱥᱮ ᱡᱚᱜᱮ ᱟᱸᱡᱚᱢ ᱵᱟᱲᱟ ᱟᱠᱟᱫ ᱛᱟᱦᱮᱱ, ᱚᱱᱟ ᱠᱷᱚᱱ ᱟᱨᱦᱚᱸ ᱟᱹᱰᱤ ᱟᱭᱟᱜ ᱢᱚᱡᱽ ᱛᱮ ᱟᱭᱟᱜ ᱨᱟᱹᱲ ᱛᱮ ᱟᱹᱰᱤ ᱢᱚᱡᱽ ᱮ ᱥᱮᱨᱮᱧᱮᱫ ᱠᱟᱱᱟ, ᱟᱹᱰᱤ ᱢᱚᱡᱽ ᱮ ᱞᱟᱹᱭᱮᱫ ᱠᱟᱱᱟ, ᱟᱨ ᱵᱟᱠᱷᱮᱬ ᱦᱚᱸ ᱟᱹᱰᱤ ᱢᱚᱡᱽ ᱮ ᱵᱟᱠᱷᱮᱬ ᱤᱫᱤᱭᱮᱫ ᱠᱟᱱᱟ᱾ ᱛᱚ ᱜᱟᱛᱮ ᱠᱚ, ᱡᱟᱹᱥᱛᱤ ᱵᱟᱝ ᱵᱤᱞᱚᱢ ᱠᱟᱛᱮ ᱫᱮᱞᱟ ᱚᱱᱟ ᱵᱷᱤᱰᱤᱭᱳ ᱵᱚᱱ ᱧᱮᱞ ᱠᱟᱛᱟᱭ ᱞᱮᱜᱮ ᱟᱨ ᱵᱚᱱ ᱟᱸᱡᱚᱢ ᱠᱟᱜ ᱞᱮᱜᱮ᱾ ᱜᱚ ᱨᱟᱢᱤ ᱞᱚᱠᱷᱚᱱᱤ ᱵᱟ ᱞᱚᱪᱷᱢᱟᱱᱤ ᱵᱟ ᱦᱚᱱᱩᱢᱟᱱ ᱵᱟ ᱵᱟ ᱢᱩᱱᱤᱥᱟ ᱵᱟᱵᱩ ᱨᱟᱢᱤ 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 ᱨᱟᱢ ᱨᱟᱢ ᱫᱮᱜᱳ ᱫᱮᱜᱳ ᱟᱸᱡᱚᱢᱟᱭ ᱛᱤᱧ ᱢᱟᱥᱤ ᱨᱟᱢᱤ ᱫᱚ ᱡᱚᱦᱟᱨ᱾ ᱛᱚ ᱜᱟᱛᱮ ᱠᱚ, ᱱᱚᱜᱼᱚᱭ ᱡᱟᱦᱟᱸ ᱱᱩᱭᱟᱜ ᱵᱷᱤᱰᱤᱭᱳ ᱠᱞᱤᱯ ᱵᱚᱱ ᱧᱮᱞ ᱠᱮᱫ ᱛᱟᱭᱟ ᱥᱮ ᱩᱱᱤ ᱜᱤᱫᱽᱨᱟᱹᱣᱟᱜ ᱵᱷᱤᱰᱤᱭᱳ ᱠᱞᱤᱯ ᱵᱚᱱ ᱧᱮᱞ ᱠᱮᱫ ᱛᱟᱭᱟ, ᱥᱟᱶ ᱛᱮᱵᱚᱱ ᱵᱟᱰᱟᱭ ᱠᱮᱫᱟ ᱡᱮ ᱛᱤᱱᱟᱹᱜ ᱢᱚᱡᱮ ᱨᱚᱲᱟ, ᱛᱤᱱᱟᱹᱜ ᱢᱚᱡᱮ ᱥᱴᱮᱯ ᱵᱟᱭ ᱥᱴᱮᱯ ᱟᱹᱰᱤ ᱢᱚᱡᱽ ᱮ ᱥᱮᱨᱮᱧᱮᱫ ᱠᱟᱱᱟ, ᱡᱟᱦᱟᱸ ᱫᱚ ᱟᱭᱟᱜ ᱢᱚᱪᱟ ᱠᱷᱚᱡ ᱡᱟᱦᱟᱸ ᱫᱚ ᱵᱟᱭ ᱞᱟᱡᱟᱣ ᱵᱟᱲᱟᱜ ᱠᱟᱱᱟ᱾ ᱢᱚᱪᱟ ᱵᱚᱞᱮ ᱟᱭᱟᱜ ᱪᱮᱫ ᱞᱮᱠᱟ ᱨᱟᱹᱲ ᱛᱟᱦᱮᱸ ᱠᱟᱱ ᱛᱟᱭᱟ, ᱟᱭᱟᱜ ᱢᱚᱪᱟ ᱨᱮᱭᱟᱜ ᱪᱮᱫ ᱞᱮᱠᱟ ᱨᱟᱹᱲ ᱠᱟᱱ ᱛᱟᱭᱟ, ᱚᱱᱮ ᱚᱱᱠᱟ ᱟᱭᱟᱜ ᱨᱟᱹᱲ ᱵᱮᱱᱟᱣ ᱠᱟᱛᱮ ᱨᱚᱲᱮᱫ ᱠᱟᱱᱟ, ᱡᱟᱦᱟᱸ ᱫᱚ ᱟᱸᱡᱚᱢ ᱠᱟᱛᱮ ᱡᱟᱦᱟᱸᱭ ᱜᱮᱠᱚ ᱟᱹᱰᱤ ᱢᱚᱡᱽ ᱠᱚ ᱵᱩᱡᱷᱟᱹᱣᱮᱫ ᱠᱟᱱᱟ᱾ ᱥᱟᱶᱛᱮ ᱜᱟᱛᱮ ᱠᱚ, ᱤᱧᱦᱚᱸ ᱟᱹᱰᱤ ᱢᱚᱡᱽ ᱤᱧ ᱵᱩᱡᱷᱟᱹᱣ ᱠᱮᱫᱟ ᱱᱩᱭ ᱜᱤᱫᱽᱨᱟᱹᱣᱟᱜ᱾ ᱟᱨ ᱱᱩᱭ ᱜᱤᱫᱽᱨᱟᱹᱣᱟᱜ ᱵᱷᱤᱰᱤᱭᱳ ᱡᱮᱢᱚᱱ ᱡᱟᱹᱥᱛᱤ ᱠᱷᱚᱱ ᱡᱟᱹᱥᱛᱤ ᱵᱷᱤᱰᱤᱭᱳ ᱪᱟᱞᱟᱜ ᱛᱟᱭ ᱢᱟ ᱥᱮ ᱵᱷᱟᱭᱨᱟᱞᱚᱜ ᱛᱟᱭ ᱢᱟ, ᱟᱨ ᱱᱩᱭ ᱜᱤᱫᱽᱨᱟᱹ ᱦᱚᱸ ᱡᱟᱹᱥᱛᱤ ᱠᱷᱚᱱ ᱡᱟᱹᱥᱛᱤ ᱵᱷᱟᱭᱨᱟᱞᱚᱜ ᱢᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱱᱩᱭ ᱠᱟᱹᱴᱤᱡ ᱢᱟᱪᱷᱟ ᱜᱤᱫᱽᱨᱟᱹ ᱛᱤᱱᱟᱹᱜ ᱢᱚᱡᱽ, ᱛᱤᱱᱟᱹᱜ ᱴᱮᱞᱮᱱᱴ, ᱡᱟᱦᱟᱸ ᱫᱚ ᱟᱭᱟᱜ ᱢᱚᱪᱟᱛᱮ ᱤᱱᱟᱹᱜ ᱢᱚᱡᱽ ᱢᱚᱡᱽ ᱠᱟᱛᱷᱟ, ᱤᱱᱟᱹᱜ ᱢᱚᱡᱽ ᱨᱟᱹᱲ ᱟᱛᱮ ᱨᱚᱲᱮᱫ ᱠᱟᱱᱟ᱾ ᱟᱸᱡᱚᱢ ᱛᱚᱨᱟ ᱜᱮ ᱩᱱᱤ ᱜᱤᱫᱽᱨᱟᱹᱣᱟᱜ ᱵᱷᱤᱰᱤᱭᱳ ᱧᱮᱧᱮᱞ ᱢᱩᱪᱟᱹᱫ ᱜᱮ ᱵᱟᱝ ᱥᱟᱱᱟ ᱢᱮᱭᱟ, ᱧᱮᱞ ᱠᱟᱛᱮ ᱦᱚᱸ ᱟᱨᱦᱚᱸ ᱧᱮᱧᱮᱞ ᱫᱚᱲᱦᱟ ᱜᱮ ᱥᱟᱱᱟ ᱢᱮᱭᱟ᱾ ᱛᱚ ᱜᱟᱛᱮ ᱠᱚ, ᱡᱟᱹᱥᱛᱤ ᱱᱩᱭ ᱜᱤᱫᱽᱨᱟᱹᱣᱟᱜ ᱵᱟᱨᱮᱛᱮ ᱵᱟᱝ ᱵᱟᱰᱟᱭ ᱦᱩᱭ ᱠᱟᱱᱟ, ᱛᱚ ᱚᱠᱟᱨᱮᱱ ᱠᱟᱱᱟᱭ ᱟᱨ ᱚᱠᱟᱨᱮᱱ ᱵᱟᱝ ᱠᱟᱱᱟᱭ, ᱡᱟᱦᱟᱸ ᱫᱚ ᱱᱩᱭᱟᱜ ᱧᱩᱛᱩᱢ ᱪᱮᱫ ᱠᱟᱱᱟ, ᱚᱱᱟ ᱠᱚᱫᱚ ᱱᱤᱭᱟᱹ ᱵᱷᱤᱰᱤᱭᱳ ᱨᱮ ᱵᱟᱹᱧ ᱞᱟᱹᱭ ᱫᱟᱲᱮᱭᱟᱵᱚᱱ ᱠᱟᱱᱟ, ᱪᱮᱫᱟᱜ ᱥᱮ ᱱᱚᱣᱟ ᱨᱮᱭᱟᱜ ᱟᱯᱰᱮᱴ ᱵᱟᱝ ᱧᱟᱢ ᱠᱟᱱᱟ᱾ ᱡᱩᱫᱤ ᱱᱩᱭᱟᱜ ᱵᱷᱤᱰᱤᱭᱳ ᱥᱮ ᱱᱩᱭᱟᱜ ᱟᱯᱰᱮᱴ, ᱱᱩᱭᱟᱜ ᱡᱟᱱᱠᱟᱨᱤ ᱵᱟᱲᱟᱭ ᱞᱮᱱᱠᱷᱟᱡ ᱚᱠᱟᱨᱮᱱ ᱠᱟᱱᱟᱭ ᱟᱨ ᱪᱮᱫ ᱧᱩᱛᱩᱢ ᱠᱟᱱ ᱛᱟᱭᱟ, ᱡᱩᱫᱤ ᱱᱚᱣᱟ ᱵᱟᱲᱟᱭ ᱞᱮᱱᱠᱷᱟᱡ ᱟᱯᱮ ᱠᱚ ᱛᱟᱞᱟᱨᱮ ᱟᱹᱰᱤ ᱩᱥᱟᱹᱨᱟ ᱱᱚᱣᱟ ᱵᱷᱤᱰᱤᱭᱳ ᱦᱤᱡᱩᱜᱼᱟ ᱟᱨᱤᱧ ᱞᱟᱹᱭ ᱟᱸᱡᱚᱢ ᱵᱚᱱᱟ᱾ ᱛᱚ ᱜᱟᱛᱮ ᱠᱚ, ᱱᱚᱣᱟ ᱵᱷᱤᱰᱤᱭᱳ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ᱾ ᱢᱟ ᱡᱚᱛᱚ ᱠᱚ ᱤᱧ ᱥᱮᱫ ᱠᱷᱚᱡ ᱡᱚᱦᱟᱨ᱾